ᱠᱟᱱᱟ ᱯᱮ, ᱤᱧᱟᱹᱜ ᱛᱟᱭᱚᱢ ᱨᱮ ᱡᱟᱦᱟᱸ ᱦᱩᱲᱩ ᱵᱟᱹᱫᱽ ᱨᱮ ᱦᱩᱲᱩ ᱤᱨ ᱦᱩᱭᱩᱜ ᱠᱟᱱᱟ, ᱱᱚᱣᱟ ᱫᱚ ᱮᱠᱫᱚᱢ ᱢᱟᱱᱮ ᱟᱞᱮ ᱚᱲᱟᱜ ᱥᱩᱨ ᱨᱮᱱᱟᱜ ᱵᱟᱹᱫᱽ ᱠᱟᱱᱟ᱾ ᱟᱫᱚ ᱱᱚᱣᱟ ᱵᱟᱹᱫᱽ ᱫᱚ ᱦᱟᱸᱜ ᱠᱷᱟᱱ ᱛᱤᱱᱟᱹᱜ ᱴᱟᱭᱤᱢ ᱞᱟᱜᱟᱜ ᱠᱟᱱᱟ, ᱤᱧ ᱮᱠᱩᱨᱮᱴ ᱤᱧ ᱞᱟᱹᱭ ᱟᱯᱮ ᱠᱟᱱᱟ ᱦᱟᱸᱜ᱾ ᱥᱟᱵᱮ ᱢᱮ, ᱥᱟᱵᱮ ᱢᱮ᱾ ᱢᱟ, ᱥᱟᱵᱮ ᱢᱮ᱾ ᱧᱮᱞᱮ ᱯᱮ, ᱵᱟᱹᱦᱩ ᱛᱤᱱ ᱢᱟᱨᱟᱝ ᱦᱟᱹᱠᱩ ᱥᱟᱵᱮ ᱠᱟᱱᱟ, ᱧᱮᱞᱮ ᱯᱮ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱟᱞᱮ ᱚᱲᱟᱜ ᱥᱩᱨ ᱨᱮᱜᱮ ᱦᱩᱲᱩ ᱠᱚ ᱤᱨ ᱮᱫᱟ ᱢᱮᱥᱤᱱ ᱛᱮ᱾ ᱟᱞᱮ ᱱᱚᱰᱮᱱᱟᱜ ᱢᱟᱴᱷ ᱫᱚ ᱛᱟᱵᱚᱧ ᱫᱮᱠᱷᱟ ᱠᱟᱜ ᱯᱮᱭᱟ, ᱧᱮᱞ ᱟᱠᱟᱫ ᱜᱮᱭᱟ ᱯᱮ ᱯᱟᱞᱮᱱ ᱛᱤᱱᱟᱹᱜ ᱡᱷᱟᱹᱞᱟ ᱟᱨ ᱛᱤᱱᱟᱹᱜ ᱢᱟᱨᱟᱝ ᱢᱟᱴᱷ ᱠᱟᱱᱟ᱾ ᱟᱫᱚ ᱱᱚᱜᱼᱚ ᱱᱚᱝᱠᱟᱱᱟᱜ ᱦᱩᱲᱩ ᱤᱨ ᱢᱮᱥᱤᱱ ᱜᱟᱹᱰᱤ ᱟᱹᱰᱤ ᱟᱭᱢᱟ ᱱᱚᱰᱮ ᱢᱟᱴᱷ ᱨᱮ ᱟᱬᱜᱚ ᱟᱠᱟᱱᱟ ᱟᱨ ᱦᱩᱲᱩ ᱤᱨ ᱪᱟᱞᱟᱜ ᱠᱟᱱᱟ᱾ ᱱᱤᱭᱟᱹ ᱪᱟᱸᱫᱳ ᱦᱟᱸᱜ ᱠᱷᱟᱱ 10-12 ᱫᱤᱱ ᱠᱷᱟᱱ ᱜᱮ ᱠᱚ ᱱᱚᱣᱟ ᱠᱚ ᱤᱨ ᱪᱟᱵᱟ ᱜᱚᱫᱟ ᱠᱚ ᱜᱚᱴᱟ ᱢᱟᱴᱷ᱾ ᱠᱟᱱᱟ ᱯᱮ, ᱤᱧᱟᱹᱜ ᱛᱟᱭᱚᱢ ᱨᱮ ᱡᱟᱦᱟᱸ ᱦᱩᱲᱩ ᱵᱟᱹᱫᱽ ᱨᱮ ᱦᱩᱲᱩ ᱤᱨ ᱦᱩᱭᱩᱜ ᱠᱟᱱᱟ, ᱱᱚᱣᱟ ᱫᱚ ᱮᱠᱫᱚᱢ ᱢᱟᱱᱮ ᱟᱞᱮ ᱚᱲᱟᱜ ᱥᱩᱨ ᱨᱮᱱᱟᱜ ᱵᱟᱹᱫᱽ ᱠᱟᱱᱟ᱾ ᱟᱫᱚ ᱱᱚᱣᱟ ᱵᱟᱹᱫᱽ ᱫᱚ ᱦᱟᱸᱜ ᱠᱷᱟᱱ ᱛᱤᱱᱟᱹᱜ ᱴᱟᱭᱤᱢ ᱞᱟᱜᱟᱜ ᱠᱟᱱᱟ, ᱤᱧ ᱮᱠᱩᱨᱮᱴ ᱤᱧ ᱞᱟᱹᱭ ᱟᱯᱮ ᱠᱟᱱᱟ ᱦᱟᱸᱜ᱾ ᱜᱟᱛᱮ ᱠᱚ, ᱱᱚᱜᱼᱚᱭ ᱡᱟᱦᱟᱸ ᱞᱮᱠᱟᱱᱟᱜ ᱦᱩᱲᱩ ᱜᱮᱫ ᱢᱮᱥᱤᱱ ᱜᱟᱹᱰᱤ ᱯᱮ ᱧᱮᱞ ᱧᱟᱢ ᱫᱟᱲᱮᱭᱟᱜ ᱠᱟᱱᱟ, ᱱᱚᱝᱠᱟᱱᱟᱜ ᱢᱮᱥᱤᱱ ᱜᱟᱹᱰᱤ ᱟᱹᱰᱤ ᱟᱭᱢᱟ ᱟᱞᱮᱭᱟᱜ ᱢᱟᱴᱷ ᱨᱮ ᱟᱬᱜᱚ ᱟᱠᱟᱱᱟ᱾ ᱪᱮᱫᱟᱜ ᱥᱮ ᱵᱟᱝ, ᱢᱟᱴᱷ ᱦᱚᱸ ᱟᱹᱰᱤ ᱜᱮ ᱢᱟᱨᱟᱝ ᱜᱮᱭᱟ ᱛᱚ᱾ ᱮᱴᱟᱜ ᱵᱷᱤᱰᱤᱭᱳ ᱠᱚᱨᱮ ᱯᱟᱞᱮᱱ ᱯᱮ ᱧᱮᱞ ᱟᱠᱟᱫ ᱠᱷᱟᱱ ᱯᱮ ᱵᱟᱲᱟᱭ ᱫᱟᱲᱮᱭᱟᱜᱼᱟ ᱡᱮ ᱟᱞᱮᱭᱟᱜ ᱢᱟᱴᱷ ᱫᱚ ᱛᱤᱱᱟᱹᱜ ᱡᱷᱟᱹᱞᱟ ᱟᱨ ᱛᱤᱱᱟᱹᱜ ᱢᱟᱨᱟᱝ ᱢᱟᱴᱷ ᱠᱟᱱᱟ ᱢᱮᱱᱛᱮ᱾ ᱟᱫᱚ ᱦᱚᱸᱜᱼᱚ ᱱᱚᱝᱠᱟᱱᱟᱜ ᱦᱩᱲᱩ ᱜᱮᱫ ᱜᱟᱹᱰᱤ ᱟᱹᱰᱤ ᱟᱭᱢᱟ ᱟᱬᱜᱚ ᱟᱠᱟᱱᱟ᱾ ᱤᱱᱟᱹᱛᱮ ᱟᱞᱮ ᱱᱚᱰᱮᱱ ᱠᱚ ᱟᱹᱰᱤ ᱟᱭᱢᱟ ᱦᱚᱲ ᱜᱮ ᱠᱟᱹᱢᱤ ᱠᱚ ᱵᱟᱝ ᱠᱚ ᱧᱟᱢᱟ᱾ ᱡᱟᱦᱟᱸᱭ ᱠᱚᱠᱚ ᱢᱚᱱᱮ ᱡᱚᱝᱟ ᱡᱮ ᱦᱩᱲᱩ ᱵᱤᱞᱤ ᱞᱮᱱᱠᱷᱟᱱ ᱜᱮ ᱠᱟᱹᱢᱤ ᱠᱚ ᱧᱟᱢᱚᱜᱼᱟ ᱯᱟᱞᱮᱱ, ᱟᱨ ᱟᱹᱰᱤ ᱥᱚᱠᱛᱚ ᱵᱚᱱ ᱠᱟᱹᱢᱤᱭᱟ, ᱤᱱᱟᱹᱛᱮ ᱟᱹᱰᱤ ᱟᱭᱢᱟ ᱦᱚᱲ ᱫᱚ ᱦᱟᱴ ᱵᱟᱡᱟᱨ ᱛᱮᱠᱚ ᱥᱮᱱᱚᱜᱼᱟ ᱟᱨ ᱱᱟᱣᱟ ᱱᱟᱣᱟ ᱫᱟᱛᱨᱚᱢ ᱠᱚ ᱠᱤᱨᱤᱧ ᱟᱹᱜᱩ ᱡᱚᱱᱚᱜᱼᱟ᱾ ᱟᱨ ᱟᱹᱰᱤ ᱜᱟᱱ ᱦᱚᱲ ᱫᱚ ᱞᱟᱦᱟ ᱵᱚᱪᱷᱚᱨ ᱨᱮᱭᱟᱜ ᱢᱟᱨᱮ ᱫᱟᱛᱨᱚᱢ ᱠᱚᱜᱮ ᱠᱚ ᱫᱷᱟᱨ ᱨᱩᱣᱟᱹᱲ ᱛᱟᱠᱚᱣᱟ ᱠᱚ, ᱯᱟᱸᱡᱟᱣᱟᱠᱚ᱾ ᱢᱮᱱᱠᱷᱟᱱ ᱫᱩᱠ ᱨᱮᱭᱟᱜ ᱠᱟᱛᱷᱟ ᱫᱚ ᱱᱚᱣᱟ, ᱡᱚᱠᱷᱚᱱ ᱜᱮ ᱫᱤᱠᱩ ᱠᱚᱣᱟᱜ ᱱᱚᱣᱟ ᱦᱩᱲᱩ ᱵᱤᱞᱤ ᱜᱚᱫᱚᱜᱼᱟ, ᱛᱚᱠᱷᱚᱱ ᱠᱷᱟᱱ ᱜᱮ ᱱᱚᱝᱠᱟᱱ ᱢᱟᱨᱟᱝ ᱢᱟᱨᱟᱝ ᱜᱟᱹᱰᱤ ᱦᱤᱡᱩᱜᱼᱟ ᱟᱨ ᱧᱤᱫᱟᱹ ᱦᱚᱸ ᱧᱤᱫᱟᱹ ᱦᱩᱲᱩ ᱠᱚ ᱤᱨ ᱪᱟᱵᱟᱭ ᱛᱟᱠᱚᱣᱟ᱾ ᱟᱫᱚ ᱨᱮᱸᱜᱮᱡ ᱱᱟᱪᱟᱨ ᱦᱚᱲ ᱫᱚ ᱮᱱᱛᱮ ᱠᱟᱹᱢᱤ ᱦᱚᱸ ᱵᱟᱠᱚ ᱧᱟᱢᱟ, ᱪᱮᱫ ᱦᱚᱸ ᱵᱟᱠᱚ᱾ ᱱᱤᱛᱚᱜ ᱫᱚ ᱧᱮᱞ ᱛᱟᱵᱚᱱ ᱯᱮ, ᱱᱚᱣᱟ 5 ᱠᱟᱴᱷᱟ ᱵᱟᱹᱫᱽ ᱨᱮ ᱡᱟᱦᱟᱸ ᱛᱤᱱᱟᱹᱜ ᱜᱟᱱ ᱦᱩᱲᱩ ᱦᱩᱭ ᱞᱮᱱᱟ, ᱚᱱᱟ ᱡᱷᱚᱛᱚᱢ ᱠᱚ ᱩᱵ ᱮᱜᱼᱟ ᱦᱚᱸᱜᱼᱚᱭ ᱱᱚᱰᱮ᱾ ᱟᱫᱚ ᱚᱱᱟᱜᱮ ᱦᱟᱸᱜ ᱠᱷᱟᱱ ᱵᱟᱨ ᱦᱚᱲ ᱛᱮ ᱛᱤᱨᱯᱚᱞ ᱠᱤᱱ ᱥᱟᱵ ᱠᱟᱫᱟ, ᱩᱱᱠᱤᱱ ᱫᱚ ᱵᱟᱹᱫᱽ ᱨᱮᱱ ᱢᱟᱹᱞᱤᱠ ᱠᱟᱱᱟ ᱠᱤᱱ ᱟᱨ ᱟᱡᱤᱡ ᱦᱚᱯᱚᱱ ᱠᱟᱱᱟᱭ᱾ ᱱᱚᱣᱟ ᱵᱟᱹᱫᱽ ᱨᱮᱭᱟᱜ ᱦᱩᱲᱩ ᱤᱨ ᱛᱮ 10 ᱢᱤᱱᱤᱴ ᱴᱟᱭᱤᱢ ᱞᱟᱜᱟᱣ ᱮᱱᱟ, ᱟᱨ ᱱᱚᱣᱟ 10 ᱢᱤᱱᱤᱴ ᱴᱟᱭᱤᱢ ᱨᱮᱭᱟᱜ ᱫᱟᱢᱮ ᱤᱫᱤᱭᱟ 700 ᱴᱟᱠᱟ᱾ ᱱᱚᱣᱟ 10 ᱢᱤᱱᱤᱴ ᱴᱟᱭᱤᱢ ᱨᱮᱭᱟᱜ ᱫᱟᱢ ᱦᱩᱭᱩᱜ ᱠᱟᱱ ᱛᱟᱭᱟ 700 ᱴᱟᱠᱟ ᱱᱩᱭ ᱦᱩᱲᱩ ᱤᱨ ᱢᱮᱥᱤᱱ ᱦᱚᱲᱟᱜ᱾ करेंगे, ऐश करेंगे, पैसा ही पैसा होगा। ᱟᱨ ᱱᱩᱠᱩ ᱟᱞᱮ ᱟᱹᱛᱩ ᱨᱮᱱ ᱦᱚᱲ ᱧᱮᱞ ᱠᱚᱯᱮ, ᱦᱩᱲᱩ ᱤᱨ ᱚᱯᱮᱠᱠᱷᱟ ᱠᱷᱚᱲ ᱠᱚ ᱜᱮᱢᱮᱨ ᱡᱚᱱᱚᱜ ᱠᱟᱱᱟ᱾ ᱟᱨ ᱱᱚᱛᱮ ᱵᱟᱹᱦᱩ ᱦᱚᱸ ᱧᱮᱞᱮ ᱯᱮ ᱛᱤᱱᱟᱹᱜ ᱜᱟᱱᱮ ᱥᱟᱢᱴᱟᱣ ᱠᱟᱭᱱᱟ, ᱦᱟᱹᱱᱤ ᱤᱫᱤ ᱠᱮᱫᱟᱭ ᱛᱩᱞ ᱠᱟᱛᱮ ᱦᱟᱹᱱᱤ ᱦᱟᱱᱛᱮ᱾ ᱠᱚ ᱯᱟᱞᱟ ᱠᱚ ᱵᱟᱵᱟ, ᱤᱨ ᱚᱯᱮᱠᱠᱷᱟ, ᱤᱨ ᱥᱟᱶ ᱥᱟᱶᱛᱮ ᱡᱚᱛᱚ ᱠᱚ ᱤᱨ ᱪᱟᱵᱟ ᱤᱫᱤ, ᱤᱨ ᱥᱟᱶ ᱥᱟᱶᱛᱮ ᱡᱚᱛᱚ ᱠᱷᱚᱲ ᱠᱚ ᱜᱮᱢᱮᱨ ᱪᱟᱵᱟ ᱤᱫᱤᱭᱮᱫᱼᱟ, ᱧᱮᱞ ᱠᱚᱯᱮ᱾ ᱠᱮ ᱥᱟᱱᱴᱩ, ᱫᱚᱢᱮ ᱫᱚᱲᱟ ᱛᱮᱢ ᱜᱮᱢᱮᱨᱮᱫ ᱫᱚ᱾ ᱦᱟᱹᱱᱤ ᱧᱮᱞ ᱯᱮ ᱥᱟᱱᱴᱩ᱾ ᱱᱩᱭ ᱟᱨ ᱢᱤᱫᱴᱮᱱ ᱦᱚᱲ ᱦᱤᱡᱩᱜ ᱠᱟᱱᱟ, ᱦᱩᱨᱤ ᱠᱚ ᱞᱩᱴ ᱞᱟᱹᱜᱤᱫ ᱟᱭ ᱠᱷᱚᱲ, ᱱᱩᱭ ᱧᱮᱞ ᱯᱮ᱾ ᱯᱚᱜᱽᱞᱟ᱾ ᱟᱨ ᱵᱚᱥᱛᱟ ᱨᱮ ᱦᱩᱲᱩ ᱠᱚ ᱥᱟᱢᱵᱟᱣᱮᱫᱟ, ᱧᱮᱞ ᱯᱮ᱾ ᱦᱚᱸᱜᱼᱚ ᱱᱤᱱᱟᱹᱜ ᱜᱟᱱ ᱦᱩᱲᱩ ᱩᱰᱩᱠ ᱮᱱᱟ ᱦᱚᱸᱜᱼᱚ ᱚᱱᱟ ᱵᱟᱹᱫᱽ ᱠᱷᱚᱱᱟᱜ᱾ ᱦᱚᱸᱜᱼᱚ ᱱᱤᱱ ᱢᱟᱨᱟᱝ ᱛᱮᱠᱚ ᱤᱨ ᱠᱮᱫᱟ᱾ ᱟᱨ 3 ᱠᱟᱴᱷᱟ ᱜᱟᱱ ᱦᱩᱭᱩᱜᱼᱟ, ᱟᱫᱚ ᱦᱚᱸᱜᱼᱚ ᱱᱤᱱᱟᱹᱜ ᱜᱟᱱ ᱦᱩᱲᱩ ᱩᱰᱩᱠ ᱠᱟᱱᱟ᱾ ᱩᱱᱤ ᱧᱮᱞ ᱯᱮ, ᱫᱟᱹᱲ ᱫᱟ, ᱩᱱᱤ ᱧᱮᱞ ᱯᱮ, ᱩᱱᱤ ᱧᱮᱞ ᱯᱮ, ᱩᱱᱤ ᱧᱮᱞ ᱯᱮ᱾ ᱱᱤᱛᱚᱜ ᱫᱚ ᱢᱤᱫᱴᱮᱱ ᱵᱷᱟᱭᱯᱳ ᱛᱟᱵᱚᱱᱤᱧ ᱮᱢᱟᱭ ᱠᱟᱱᱟ, ᱩᱱᱤ ᱞᱟᱹᱭᱫᱟ, "ᱤᱧ ᱠᱟᱹᱴᱤᱡ ᱵᱞᱚᱜ ᱤᱧ ᱵᱮᱱᱟᱣᱟ, ᱫᱮ ᱢᱳᱵᱟᱭᱤᱞ ᱮᱢᱟᱹᱧ ᱢᱮ᱾" ᱟᱫᱚ ᱩᱱᱤᱜᱤᱧ ᱮᱢᱟᱭ ᱠᱟᱱᱟ, ᱟᱫᱚ ᱡᱟᱦᱟᱸ ᱜᱮ ᱨᱮᱠᱚᱨᱰᱤᱝ ᱠᱮᱫᱟ ᱚᱱᱠᱟ ᱞᱮᱠᱟ ᱜᱤᱧ ᱩᱫᱩᱜ ᱟᱯᱮ ᱛᱟᱵᱚᱱᱟ, ᱦᱳᱭ ᱥᱮ? ᱩᱱᱤ ᱧᱮᱞ ᱯᱮ ᱥᱟᱱᱴᱩ, ᱧᱮᱞ ᱯᱮ ᱥᱟᱱᱴᱩ᱾ ᱟᱨ ᱧᱮᱞ ᱛᱟᱵᱚᱱ ᱯᱮ ᱚᱱᱮ, ᱦᱮᱸ? ᱡᱮ ᱚᱱᱮ ᱥᱩᱨᱮᱡ, ᱥᱩᱨᱮᱡ ᱧᱮᱞ ᱯᱮ, ᱦᱮᱸ? ᱳᱭ ᱫᱤᱠ ᱫᱤᱠ, ᱳᱭ ᱫᱤᱠ ᱫᱤᱠ᱾ ᱥᱩᱨᱮᱡ ᱧᱮᱞ ᱛᱟᱵᱚᱱ ᱯᱮ, ᱦᱟᱭ᱾ ᱦᱤᱨᱳ ᱠᱟᱹᱱᱟᱹᱧ᱾ ᱦᱮᱸ᱾ ᱟᱨ ᱩᱱᱠᱩ ᱧᱮᱞ ᱠᱚ ᱛᱟᱵᱚᱱ ᱯᱮ, ᱦᱮᱸ? ᱦᱟᱨᱟ ᱠᱟᱱᱟ ᱠᱚ᱾ 3 ᱠᱟᱰᱟ ᱠᱷᱟᱱ ᱦᱳᱲᱳ ᱦᱩᱭ ᱠᱟᱱᱟ᱾ ᱱᱚᱜᱼᱚᱭ ᱧᱮᱞ ᱯᱮ, ᱟᱜᱮ ᱧᱮᱞ ᱦᱚᱴᱚ ᱠᱟᱜ ᱯᱮ ᱱᱚᱣᱟᱴᱟᱜ᱾ ᱟᱨ ᱧᱮᱞᱤᱧ ᱯᱮ, ᱤᱧ ᱟᱠᱟᱥ ᱠᱟᱹᱱᱟᱹᱧ᱾ ᱟᱨ ᱧᱮᱞ ᱛᱟᱵᱚᱱ ᱯᱮ ᱚᱱᱟ ᱜᱟᱹᱰᱤ ᱠᱚ, ᱜᱟᱹᱰᱤ ᱴᱟᱜ ᱧᱮᱞ ᱯᱮ, ᱜᱟᱹᱰᱤ ᱴᱟᱜ ᱧᱮᱞ ᱯᱮ᱾ ᱦᱩᱭ ᱠᱟᱱᱟ ᱜᱟᱹᱰᱤ᱾ ᱟᱨ ᱯᱮ ᱦᱳᱲᱳ, ᱤᱧ ᱦᱳᱲᱳ ᱧᱮᱞ ᱛᱟᱵᱚᱱ ᱯᱮ᱾ ᱱᱚᱣᱟ ᱵᱷᱟᱜᱮ ᱧᱚᱜ ᱵᱟᱠᱚ ᱜᱮᱫ ᱫᱟᱲᱮ ᱠᱟᱣᱫᱟ᱾ ᱛᱮᱦᱮᱧ ᱵᱷᱤᱰᱤᱭᱳ ᱦᱩᱭᱩᱜ ᱠᱟᱱᱟ, ᱱᱚᱣᱟ ᱡᱟᱦᱟᱸ ᱵᱚᱱ ᱵᱷᱤᱰᱤᱭᱳᱭᱮᱫᱟ, ᱚᱱᱟ ᱠᱚ ᱟᱲᱟᱜᱟ᱾ ᱛᱚᱵᱮ ᱵᱟ, ᱧᱮᱞ ᱛᱟᱵᱚᱱ ᱯᱮ ᱱᱚᱰᱮ, ᱵᱟ, ᱱᱚᱰᱮ ᱵᱟ, ᱧᱮᱞ ᱛᱟᱵᱚᱱ ᱯᱮ, ᱦᱮᱸ᱾ ᱜᱟᱹᱰᱤ ᱵᱟ, ᱱᱚᱜᱼᱚᱭ ᱧᱮᱞ ᱛᱟᱵᱚᱱ ᱯᱮ ᱦᱳᱲᱳ᱾ ᱰᱷᱮᱨ ᱧᱚᱜ ᱵᱟᱠᱚ ᱜᱮᱫ ᱫᱟᱲᱮ ᱠᱟᱫᱟ᱾ ᱮ, ᱱᱚᱣᱟᱴᱟᱜ ᱟᱞᱚᱢ ᱚᱱᱟ ᱠᱚ ᱟᱨ ᱤᱭᱟᱹ ᱫᱟᱠᱚ, ᱦᱮᱸ᱾ ᱟᱨ ᱠᱤᱪᱷᱩ, ᱟᱨᱚ ᱠᱤᱪᱷᱩ, ᱟᱨᱚ ᱢᱟᱱᱮ ᱩᱱᱠᱩ ᱧᱮᱞ ᱛᱟᱵᱚᱱ ᱯᱮ, ᱟᱨᱚ ᱤᱭᱟᱹ ᱤᱫᱤᱭ ᱫᱟᱠᱚ᱾ ᱱᱤᱛᱚᱜ ᱟᱠᱟᱥ ᱧᱮᱞ ᱛᱟᱵᱚᱱ ᱯᱮ᱾ ᱱᱩᱭ ᱧᱮᱞ ᱛᱟᱵᱚᱱ ᱯᱮ, ᱱᱩᱭ᱾ ᱟᱢᱟᱨ ᱯᱷᱳᱴᱳ ᱞᱮᱱᱟ᱾ ᱟᱫᱚ ᱱᱩᱭ ᱯᱮ ᱠᱟᱹᱴᱤᱡ ᱞᱮ ᱤᱭᱟᱹ ᱠᱟᱱᱟ᱾ ᱧᱮᱞ ᱛᱟᱵᱚᱱ ᱯᱮ ᱪᱮᱠᱟ ᱜᱮᱫ ᱛᱟᱵᱚᱱᱟᱭ᱾ ᱫᱮᱠᱷᱮ, ᱫᱮᱠᱷᱮ ᱧᱚᱜ ᱜᱮᱫ ᱛᱟᱵᱚᱱ ᱢᱮᱭᱟ᱾ ᱫᱮᱠᱷᱮ, ᱫᱮᱠᱷᱮ᱾ ᱵᱮᱥ, ᱟᱫᱚ ᱦᱩᱭᱱᱟ᱾ ᱟᱫᱚ ᱡᱷᱚᱛᱚ, ᱟᱫᱚ ᱤᱧ ᱪᱟᱞᱟᱜ ᱠᱟᱹᱱᱟᱹᱧ ᱥᱚᱦᱚᱫ ᱵᱟᱹᱵᱩ ᱴᱷᱮᱱ, ᱦᱮᱸ᱾ ᱟᱨᱠᱤ ᱱᱚᱣᱟ ᱢᱳᱵᱟᱭᱤᱞ ᱫᱚ ᱥᱚᱦᱚᱫ ᱵᱟᱹᱵᱩᱣᱟᱜ ᱠᱟᱱᱟ᱾ ᱦᱮᱸ, ᱟᱹᱰᱤ ᱦᱩᱭ ᱠᱟᱱᱟ᱾ ᱧᱮᱞᱮ ᱯᱮ, ᱵᱟᱹᱦᱩ ᱛᱤᱱ ᱢᱟᱨᱟᱝ ᱦᱟᱹᱠᱩ ᱥᱟᱵᱮ ᱠᱟᱱᱟ, ᱧᱮᱞᱮ ᱯᱮ᱾ ᱧᱮᱞᱮ ᱯᱮ, ᱥᱟᱵ ᱠᱮᱫᱮᱭᱟ᱾ ᱢᱟᱥᱮ ᱠᱟᱭᱟᱢ ᱛᱤᱨ ᱢᱟᱨᱟᱝ᱾ ᱮ, ᱵᱚᱦᱚᱜ ᱨᱮ ᱥᱟᱵᱮ ᱢᱮ, ᱵᱚᱦᱚᱜ ᱨᱮ ᱥᱟᱵᱮ ᱢᱮ᱾ ᱥᱟᱵᱮ ᱢᱮ, ᱥᱟᱵᱮ ᱢᱮ᱾ ᱧᱮᱞᱮ ᱯᱮ, ᱥᱟᱵ ᱠᱮᱫᱮᱭᱟ᱾ ᱢᱟᱥᱮ ᱠᱟᱭᱟᱢ ᱛᱤᱨ ᱢᱟᱨᱟᱝ᱾ ᱮ, ᱵᱚᱦᱚᱜ ᱨᱮ ᱥᱟᱵᱮ ᱢᱮ, ᱵᱚᱦᱚᱜ ᱨᱮ ᱥᱟᱵᱮ ᱢᱮ᱾ ᱵᱚᱦᱚᱜ ᱨᱮ ᱥᱟᱵᱮ ᱢᱮ, ᱵᱟᱠᱷᱟᱱ ᱵᱟᱢ ᱥᱟᱵ ᱫᱟᱲᱮᱭᱟᱭᱟ᱾ ᱵᱚᱦᱚᱜ ᱨᱮ ᱥᱟᱵᱮ ᱢᱮ, ᱦᱳᱭ᱾ ᱮ, ᱵᱚᱦᱚᱜ ᱨᱮ ᱥᱟᱵᱮ ᱢᱮ, ᱵᱟᱠᱷᱟᱱ ᱫᱟᱹᱲ ᱦᱚᱪᱚᱭᱮᱭᱟ᱾